ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱚᱱᱟᱛᱮ ᱤᱧᱟᱹᱜ ᱠᱟᱛᱷᱟ ᱫᱚ, ᱟᱵᱚ ᱛᱤᱱᱟᱹᱜ ᱫᱚ ᱱᱚᱣᱟ ᱫᱚ ᱵᱟᱝ, ᱵᱷᱟᱨᱚᱛ ᱫᱤᱥᱚᱢ ᱨᱮ ᱫᱚ ᱵᱟᱝ, ᱢᱟᱹᱱᱢᱤ ᱞᱮᱠᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱛᱤᱥ ᱵᱚ ᱦᱮᱡ ᱟᱠᱟᱱᱟ, ᱛᱤᱥ ᱵᱚ ᱟᱹᱨᱤᱪᱟᱹᱞᱤ ᱠᱟᱫᱟ, ᱟᱨ ᱚᱱᱟ ᱛᱟᱭᱱᱚᱢ ᱛᱮ ᱵᱷᱟᱨᱚᱛ ᱫᱤᱥᱚᱢ ᱨᱮ ᱚᱠᱟ ᱠᱷᱚᱱ ᱵᱟᱦᱨᱮ ᱠᱷᱚᱱ ᱪᱤᱞᱤ ᱠᱚᱠᱚ ᱦᱮᱡ ᱟᱠᱟᱱᱟ, ᱚᱱᱟ ᱠᱚ ᱨᱮᱭᱟᱜ ᱢᱤᱫ ᱵᱟᱨ ᱠᱟᱛᱷᱟᱧ ᱞᱟᱹᱭᱟ᱾ ᱵᱷᱟᱨᱚᱛ ᱫᱤᱥᱚᱢ ᱨᱮ ᱡᱩᱫᱤ ᱵᱚ ᱩᱭᱦᱟᱹᱨᱟ, ᱟᱵᱚᱨᱮᱱ ᱦᱟᱯᱲᱟᱢ ᱠᱚ ᱤᱝᱨᱮᱡᱽ ᱱᱩᱠᱩ ᱟᱨᱡᱚ ᱠᱚ ᱦᱤᱡᱩᱜ 6000 ᱥᱮᱨᱢᱟ ᱯᱩᱭᱞᱩ ᱠᱷᱚᱱ ᱵᱷᱟᱨᱚᱛ ᱫᱤᱥᱚᱢ ᱨᱮ ᱟᱵᱚ ᱥᱟᱱᱛᱟᱲ ᱠᱚᱠᱚ ᱛᱟᱦᱮᱸ ᱠᱟᱱᱟ᱾ ᱞᱟᱠᱪᱟᱨ ᱵᱟᱹᱱᱩᱜᱼᱟ, ᱤᱛᱤᱦᱟᱥ ᱵᱟᱹᱱᱩᱜᱼᱟ, ᱚᱱᱟᱛᱮ ᱚᱠᱚᱭ ᱦᱚᱸ ᱵᱟᱵᱚ ᱵᱟᱰᱟᱭᱟ᱾ ᱤᱛᱤᱦᱟᱥᱵᱤᱫ ᱠᱚ ᱱᱩᱱᱟᱹᱜ ᱫᱷᱟᱹᱨᱤᱡ ᱠᱚ ᱨᱚᱲ ᱟᱠᱟᱫᱟ, ᱵᱷᱟᱨᱚᱛ ᱫᱤᱥᱚᱢ ᱨᱮ ᱚᱠᱟ ᱟᱹᱨᱤ ᱠᱚ ᱛᱟᱦᱮᱸ ᱠᱟᱱᱟ ᱥᱮᱫᱟᱭ, ᱚᱱᱟ ᱟᱹᱨᱤ ᱠᱚᱫᱚ ᱟᱨᱡᱚ ᱠᱚᱫᱚ ᱵᱟᱠᱚ ᱡᱩᱛ ᱟᱠᱟᱫᱟ᱾ ᱚᱱᱟ ᱫᱚ ᱮᱠᱫᱚᱢ ᱥᱟᱹᱨᱤ ᱠᱟᱛᱷᱟ᱾ ᱢᱮᱱᱠᱷᱟᱱ ᱚᱠᱚᱭ ᱠᱚ ᱡᱩᱛ ᱟᱠᱟᱫᱟ, ᱩᱱᱠᱩ ᱫᱚ ᱵᱟᱠᱚ ᱧᱟᱢᱚᱜ ᱠᱟᱱᱟ᱾ ᱚᱠᱚᱭ ᱫᱚᱭ ᱡᱩᱛ ᱞᱮᱫᱟ? ᱚᱸᱰᱮ 6000 ᱥᱮᱨᱢᱟ ᱨᱮᱭᱟᱜ ᱠᱟᱛᱷᱟᱧ ᱞᱟᱹᱭ ᱠᱮᱫ ᱫᱚ, ᱟᱨᱡᱚ ᱠᱷᱚᱱ ᱦᱤᱡᱩᱜ ᱯᱩᱭᱞᱩ, ᱚᱱᱟ ᱫᱚ ᱟᱵᱚᱨᱮᱱ ᱦᱟᱯᱲᱟᱢ ᱠᱚ᱾ ᱩᱱᱠᱩ ᱱᱩᱱᱟᱹᱜ ᱫᱷᱟᱹᱨᱤᱡ ᱠᱚ ᱨᱟᱠᱟᱵ ᱞᱮᱫᱟ, ᱫᱷᱟᱹᱨᱛᱤ ᱨᱮ ᱚᱠᱟ ᱟᱪᱚᱨᱚᱱ ᱠᱟᱱᱟ, ᱚᱠᱟ ᱞᱟᱠᱪᱟᱨ ᱠᱟᱱᱟ, ᱚᱠᱟ ᱛᱟᱲᱟᱢ ᱰᱟᱦᱟᱨ ᱠᱟᱱᱟ, ᱛᱮᱦᱮᱧ ᱫᱷᱟᱹᱨᱤᱡ ᱚᱠᱟ ᱫᱤᱥᱚᱢ ᱨᱮᱱ ᱦᱚᱲ ᱦᱚᱸ ᱵᱟᱠᱚ ᱛᱤᱭᱳᱜ ᱫᱟᱲᱮᱭᱟᱜ ᱛᱟᱦᱮᱸ ᱠᱟᱱ᱾ ᱚᱱᱟ ᱛᱟᱭᱱᱚᱢ, 6000 ᱥᱮᱨᱢᱟ ᱛᱟᱭᱱᱚᱢ, ᱟᱨ ᱛᱮᱦᱮᱧ ᱠᱷᱚᱱ ᱫᱚ ᱟᱵᱚ ᱫᱚᱵᱚ ᱞᱟᱹᱭᱟ, ᱛᱮᱦᱮᱧ ᱠᱷᱚᱱ ᱫᱚ 2500 ᱵᱚᱪᱷᱚᱨ ᱯᱩᱭᱞᱩ, ᱵᱟᱝ, 4500 ᱯᱩᱭᱞᱩ, ᱛᱮᱦᱮᱧ ᱠᱷᱚᱱ ᱫᱚ ᱤᱝᱨᱮᱡᱽ ᱱᱩᱠᱩ ᱤᱭᱟᱹ ᱠᱚᱠᱚ ᱦᱮᱡ ᱞᱮᱱᱟ, ᱟᱨ ᱟᱨᱡᱚ ᱠᱚᱠᱚ ᱦᱮᱡ ᱠᱟᱛᱮ ᱱᱚᱝᱠᱟ ᱠᱚ ᱛᱮᱭᱟᱨ ᱠᱮᱫᱟ, ᱢᱚᱱᱮ ᱠᱮᱫᱟ ᱠᱚ, ᱞᱟᱹᱞᱟᱹᱭ ᱠᱚ ᱮᱦᱚᱵ ᱠᱮᱫᱟ᱾ ᱵᱷᱟᱨᱚᱛ ᱫᱤᱥᱚᱢ ᱨᱮᱫᱚ ᱟᱞᱮ ᱜᱮ ᱡᱚᱛᱚᱣᱟᱜ ᱞᱮ ᱛᱮᱭᱟᱨ ᱟᱠᱟᱫᱟ᱾ ᱪᱮᱫᱟᱜ ᱱᱚᱣᱟ ᱠᱟᱛᱷᱟ ᱠᱚᱧ ᱞᱟᱹᱭ ᱟᱵᱚ ᱠᱟᱱᱟ? ᱱᱚᱣᱟ ᱦᱚᱛᱮᱡ ᱛᱮ ᱟᱵᱚ ᱵᱷᱤᱛᱨᱤ ᱨᱮ ᱱᱤᱛᱚᱜ ᱫᱚ ᱢᱤᱫᱴᱟᱝ ᱠᱩᱠᱢᱩ ᱞᱮᱠᱟ ᱵᱩᱡᱷᱟᱹᱜ ᱠᱟᱱᱟ, ᱮᱲᱮ ᱞᱮᱠᱟ ᱵᱩᱡᱷᱟᱹᱜ ᱠᱟᱱᱟ, ᱯᱟᱪᱷᱮ ᱟᱵᱚ ᱵᱚ ᱛᱟᱦᱮᱸ ᱠᱟᱱ᱾ ᱟᱨ ᱱᱩᱠᱩ ᱢᱟᱠᱚ ᱞᱟᱹᱭᱮᱫ ᱫᱚ ᱛᱮᱦᱮᱧ ᱠᱷᱨᱤᱥᱴᱚ ᱯᱩᱨᱵᱚ ᱦᱮᱡ ᱟᱠᱟᱱᱟ ᱠᱚ 1500, ᱟᱨ ᱱᱚᱛᱮ 2000, 3500 ᱵᱚᱪᱷᱚᱨ ᱦᱩᱭᱩᱜ ᱠᱟᱱᱟ, ᱟᱞᱮ ᱜᱮᱞᱮ ᱛᱮᱭᱟᱨ ᱟᱠᱟᱫᱟ᱾ ᱱᱚᱣᱟ ᱠᱟᱛᱷᱟ ᱠᱚ ᱞᱟᱹᱞᱟᱹᱭ ᱠᱟᱱ ᱠᱷᱟᱱ ᱟᱵᱚ ᱴᱷᱮᱱ ᱱᱚᱣᱟ ᱵᱚᱛᱚᱨ ᱫᱚ ᱦᱮᱡ ᱠᱟᱣᱟᱫ ᱵᱚᱜᱮᱭᱟ᱾ ᱯᱟᱪᱷᱮ ᱩᱱᱠᱩᱣᱟᱜ ᱜᱮ ᱥᱟᱹᱨᱤ ᱛᱟᱠᱚ, ᱯᱟᱪᱷᱮ ᱟᱵᱚᱣᱟᱜ ᱜᱮ ᱥᱟᱹᱨᱤ, ᱟᱵᱚᱣᱟᱜ ᱥᱟᱹᱨᱤ ᱢᱟ ᱵᱟᱵᱚ ᱧᱟᱢᱮᱫ᱾ ᱵᱟᱵᱚ ᱧᱟᱢᱮᱫ ᱠᱷᱟᱱ ᱟᱵᱚᱣᱟᱜ ᱫᱚ ᱪᱮᱫ ᱛᱮᱵᱚ ᱞᱟᱹᱭᱟ ᱟᱵᱚᱣᱟᱜ ᱥᱟᱹᱨᱤ ᱠᱟᱱᱟ ᱢᱮᱱᱛᱮ? ᱟᱨ ᱱᱩᱠᱩ ᱢᱟᱠᱚ ᱵᱚᱠᱟᱜ ᱠᱟᱱ ᱜᱮ᱾ ᱚᱱᱟᱛᱮ ᱛᱮᱦᱮᱧ ᱟᱵᱚ ᱵᱷᱤᱛᱨᱤ ᱨᱮ ᱚᱠᱚᱭ ᱠᱚ ᱚᱞᱚᱜ ᱯᱟᱲᱦᱟᱣ ᱠᱚᱠᱚ ᱪᱮᱫ ᱮᱫ ᱛᱟᱵᱚᱣᱟ, ᱱᱚᱣᱟ ᱚᱞᱚᱜ ᱯᱟᱲᱦᱟᱣ ᱠᱚᱠᱚ ᱪᱮᱫ ᱮᱫ ᱠᱷᱟᱱ ᱩᱱᱠᱩ ᱦᱚᱸ ᱟᱹᱰᱤ ᱡᱟᱭᱜᱟ ᱨᱮ ᱵᱩᱡᱽ ᱵᱟᱠᱚ ᱧᱟᱢ ᱮᱫᱟ᱾ ᱟᱛᱳ ᱚᱲᱟᱜ ᱨᱮᱱ ᱦᱚᱲ ᱴᱷᱤᱠ ᱠᱚ ᱠᱟᱹᱢᱤ ᱠᱟᱱᱟ ᱥᱮ ᱟᱠᱚ ᱴᱷᱤᱠ ᱠᱚ ᱠᱟᱹᱢᱤ ᱠᱟᱱᱟ? ᱟᱠᱚ ᱴᱷᱤᱠ ᱠᱚ ᱞᱟᱹᱭᱟ᱾ ᱱᱚᱣᱟ ᱦᱚᱛᱮᱡ ᱛᱮ ᱚᱠᱚᱭ ᱱᱚᱣᱟ ᱫᱤᱥᱚᱢᱮ ᱪᱟᱞᱟᱣ ᱮᱫᱟ, ᱟᱹᱨᱤ ᱠᱚᱭ ᱛᱮᱭᱟᱨ ᱟᱠᱟᱫᱟ, ᱩᱱᱠᱩ ᱜᱮᱛᱚ ᱚᱞᱚᱜ ᱠᱚ ᱪᱮᱫ ᱠᱟᱣᱟᱫ ᱞᱮᱭᱟ᱾ ᱟᱨ ᱟᱯᱮ ᱫᱚ ᱚᱞᱚᱜ ᱵᱟᱯᱮ ᱵᱟᱰᱟᱭᱟ᱾ ᱵᱟᱯᱮ ᱵᱟᱰᱟᱭ ᱠᱷᱟᱱ ᱟᱯᱮ ᱥᱮᱫ ᱫᱚ ᱪᱤᱠᱟᱹ ᱛᱮᱞᱮ ᱪᱟᱞᱟᱜᱼᱟ? ᱛᱮᱦᱮᱧ ᱚᱱᱟᱛᱮ ᱟᱹᱰᱤ ᱩᱛᱟᱹᱨ ᱟᱹᱨᱤ ᱨᱮᱭᱟᱜ ᱠᱟᱛᱷᱟ ᱠᱤᱱ ᱞᱟᱹᱭ ᱟᱠᱟᱫᱟ ᱯᱚᱱᱚᱛ ᱨᱮᱱ ᱯᱟᱨᱜᱟᱱᱟ ᱵᱟᱵᱟ ᱛᱤᱠᱤᱱ᱾ ᱚᱱᱟ ᱠᱚ ᱞᱟᱹᱭ ᱠᱟᱛᱮ ᱨᱮᱦᱚᱸ ᱟᱵᱚ ᱪᱮᱛᱟᱱ ᱨᱮ ᱩᱱᱟᱹᱜ ᱯᱟᱹᱛᱭᱟᱹᱣ ᱦᱮᱡ ᱟᱠᱟᱱᱟ ᱥᱮ ᱵᱟᱝᱟ? ᱵᱟᱝ ᱦᱮᱡ ᱞᱮᱱᱠᱷᱟᱱ ᱟᱵᱚ ᱢᱤᱫ ᱦᱚᱲ ᱵᱚ ᱯᱟᱹᱛᱭᱟᱹᱜ ᱠᱟᱱᱟ ᱟᱨ ᱢᱤᱫ ᱦᱚᱲ ᱫᱚ ᱵᱟᱝᱟ᱾ ᱵᱟᱨ ᱦᱚᱲ ᱵᱚ ᱯᱟᱹᱛᱭᱟᱹᱜ ᱠᱟᱱ ᱠᱷᱟᱱ ᱯᱟᱪᱷᱮ ᱢᱤᱫ ᱦᱚᱲ ᱵᱟᱭ ᱯᱟᱹᱛᱭᱟᱹᱜ ᱠᱟᱱ᱾ ᱱᱚᱜᱼᱚᱭ ᱡᱮ ᱴᱟᱱᱟ ᱦᱤᱪᱲᱟᱹ ᱟᱵᱚ ᱴᱷᱮᱱ ᱦᱚᱸ ᱮᱦᱚᱵ ᱟᱠᱟᱱ ᱫᱚ, ᱚᱱᱟ ᱱᱤᱛᱚᱜ ᱵᱷᱟᱜᱮ ᱴᱷᱤᱠ ᱧᱟᱢ ᱛᱮᱭᱟᱨ ᱟᱠᱟᱱᱟ᱾ ᱱᱤᱛᱚᱜ ᱫᱚ ᱟᱵᱚ ᱚᱠᱟ ᱦᱟᱯᱲᱟᱢ ᱠᱚᱠᱚ ᱛᱮᱭᱟᱨ ᱞᱮᱫᱟ, ᱫᱤᱥᱚᱢ ᱠᱚ ᱛᱮᱭᱟᱨ ᱞᱮᱫ ᱫᱚ 6000 ᱵᱚᱪᱷᱚᱨ ᱯᱩᱭᱞᱩ ᱨᱤᱧ ᱞᱟᱹᱭ ᱠᱮᱫ, ᱚᱱᱟ ᱠᱚ ᱛᱟᱲᱟᱣ ᱛᱩᱫ ᱟᱠᱟᱫᱟ᱾ ᱛᱟᱲᱟᱣ ᱛᱩᱫ ᱠᱟᱛᱮ ᱛᱮᱦᱮᱧ ᱠᱷᱚᱱ ᱠᱷᱨᱤᱥᱴᱟᱵᱫᱚ ᱨᱮ ᱱᱚᱜᱼᱚᱭ 1920 ᱨᱮ ᱱᱚᱣᱟ ᱫᱚᱠᱚ ᱚᱞ ᱟᱠᱟᱫᱟ᱾ ᱚᱞ ᱠᱟᱛᱮ ᱨᱮᱦᱚᱸ ᱱᱤᱛᱚᱜ ᱫᱷᱟᱹᱨᱤᱡ ᱚᱠᱚᱭᱟᱜ ᱠᱟᱱᱟ ᱵᱟᱠᱚ ᱞᱟᱹᱭ ᱠᱟᱱᱟ᱾ ᱚᱱᱟ ᱫᱚ ᱟᱵᱚᱨᱮᱱ ᱠᱚᱲᱟ ᱜᱤᱫᱽᱨᱟᱹ ᱠᱚ ᱱᱤᱛᱚᱜ ᱫᱚ ᱚᱞᱚᱜ ᱠᱚᱠᱚ ᱪᱮᱫ ᱮᱫ ᱫᱚ, ᱯᱟᱞᱮ ᱤᱧᱟᱹᱜ ᱯᱟᱹᱛᱭᱟᱹᱣ ᱢᱮᱱᱟᱜᱼᱟ, ᱩᱱᱠᱩ ᱫᱚ ᱦᱟᱸᱜ ᱠᱚ ᱞᱟᱹᱭ ᱥᱟᱰᱮᱭᱟ᱾ ᱪᱮᱫ ᱵᱟᱠᱚ ᱞᱟᱹᱭ ᱮᱫᱟ ᱜᱚᱨᱢᱮᱱᱴ? ᱟᱫᱚ ᱩᱱᱠᱩᱣᱟᱜ ᱨᱚᱲ ᱢᱟ ᱵᱟᱠᱚ ᱧᱟᱢᱮᱫ᱾ ᱟᱵᱚ ᱱᱚᱰᱮ ᱥᱟᱢᱟᱝ ᱨᱮ ᱢᱮᱱᱟᱜ ᱵᱚᱱ ᱨᱮᱦᱚᱸ ᱟᱵᱚ ᱫᱚ ᱵᱟᱝ ᱠᱟᱱᱟ ᱵᱚ, ᱱᱚᱣᱟ ᱜᱮ ᱮᱠᱷᱚᱱᱳ ᱠᱚ ᱞᱟᱹᱞᱟᱹᱭ ᱠᱟᱱᱟ᱾ ᱢᱮᱱᱠᱷᱟᱱ ᱚᱱᱟ 1920 ᱨᱮ ᱛᱮᱦᱮᱧ ᱠᱷᱚᱱ ᱛᱤᱱᱟᱹᱜ ᱜᱟᱱ ᱦᱩᱭᱱᱟ? 90 ᱵᱚᱪᱷᱚᱨ ᱜᱟᱱ ᱯᱩᱭᱞᱩ᱾ ᱚᱛ ᱵᱷᱤᱛᱨᱤ ᱨᱮ ᱛᱤᱱᱟᱹᱜ ᱜᱟᱱ ᱜᱚᱡ ᱦᱚᱲᱢᱚ ᱠᱚᱠᱚ ᱨᱟᱠᱟᱵ ᱞᱮᱫᱟ, ᱩᱱᱠᱩ ᱡᱷᱚᱛᱚ ᱠᱚ ᱯᱷᱟᱨᱪᱟ ᱠᱟᱛᱮ ᱠᱚ ᱩᱱᱠᱩᱣᱟᱜ ᱥᱟᱭᱮᱱᱥ ᱠᱚ ᱦᱟᱛᱟᱣ ᱟᱠᱟᱫᱟ, ᱟᱹᱨᱤ ᱠᱚ ᱦᱟᱛᱟᱣ ᱟᱠᱟᱫᱟ᱾ ᱚᱱᱟ ᱨᱮᱠᱚ ᱧᱮᱞ ᱮᱫᱟ ᱱᱩᱠᱩᱣᱟᱜ ᱨᱚᱲ ᱢᱟ ᱨᱚᱲ ᱥᱟᱶ ᱯᱚᱴᱟ ᱯᱚᱴᱟᱜ ᱠᱟᱱ ᱫᱚ᱾ ᱟᱵᱚᱣᱟᱜ ᱨᱚᱲ ᱥᱟᱶ ᱯᱚᱴᱟᱜ ᱠᱟᱱ ᱫᱚ, ᱜᱚᱨᱢᱮᱱᱴ ᱚᱯᱷ ᱤᱱᱰᱤᱭᱟ ᱱᱤᱛᱚᱜ ᱫᱚ ᱞᱟᱹᱭ ᱨᱮᱭᱟᱜ ᱞᱟᱹᱠᱛᱤ ᱠᱟᱱ ᱛᱟᱭᱟ, ᱱᱩᱠᱩ ᱜᱮ ᱠᱟᱱᱟ ᱠᱚ᱾ ᱢᱮᱱᱠᱷᱟᱱ ᱚᱠᱚᱭ ᱠᱚᱠᱚ ᱩᱰᱩᱠ ᱟᱠᱟᱫᱟ, ᱩᱱᱠᱩ ᱫᱚᱠᱚ ᱚᱞ ᱛᱩᱫ ᱟᱠᱟᱫ ᱨᱮᱦᱚᱸ ᱜᱚᱨᱢᱮᱱᱴ ᱵᱟᱭ ᱥᱤᱠᱟᱹᱨ ᱮᱫᱟ᱾ ᱟᱫᱚ ᱚᱱᱟ ᱫᱚ ᱵᱟᱭ ᱯᱟᱨᱚᱢᱚᱜᱼᱟ, ᱥᱮ ᱵᱟᱝ ᱥᱤᱠᱟᱹᱨ ᱠᱟᱛᱮ ᱫᱚ ᱵᱟᱭ ᱯᱟᱨᱚᱢᱚᱜᱼᱟ᱾ ᱥᱟᱹᱨᱤ ᱫᱚ ᱢᱤᱫ ᱫᱤᱱ ᱫᱚ ᱩᱰᱩᱠᱚᱜ ᱜᱮᱭᱟ᱾ ᱟᱨ ᱚᱱᱟ ᱥᱟᱹᱨᱤ ᱫᱚ ᱟᱵᱚᱨᱮᱱ ᱯᱩᱨᱵᱚ ᱯᱩᱨᱩᱥ ᱜᱮᱠᱚ ᱛᱟᱦᱮᱸ ᱠᱟᱱᱟ᱾ ᱩᱱᱠᱩ ᱜᱮ ᱚᱲᱟᱜ ᱠᱚ ᱛᱮᱭᱟᱨ ᱞᱮᱫᱟ, ᱟᱹᱨᱤ ᱠᱚ ᱛᱮᱭᱟᱨ ᱞᱮᱫᱟ, ᱞᱟᱠᱪᱟᱨ ᱠᱚ ᱛᱮᱭᱟᱨ ᱞᱮᱫᱟ᱾ ᱟᱨ ᱟᱵᱚ ᱚᱱᱟ ᱱᱩᱠᱩ ᱦᱤᱡᱩᱜ ᱯᱳᱭᱞᱳ ᱫᱚ ᱱᱩᱱᱟᱹᱜ ᱪᱮᱛᱟᱱ ᱨᱮᱵᱚ ᱨᱟᱠᱟᱵ ᱞᱮᱱᱟ, ᱵᱟᱨᱭᱟ ᱫᱚ ᱢᱤᱫ, ᱩᱱᱠᱩ ᱡᱟᱹᱛ ᱟᱨ ᱟᱵᱚ, ᱱᱚᱣᱟ ᱫᱚ ᱢᱤᱫᱴᱮᱱ ᱫᱟᱨᱮ ᱪᱚᱴ ᱨᱮ ᱢᱮᱱᱟᱜ ᱞᱮᱠᱟ ᱟᱨ ᱢᱤᱫᱴᱮᱱ ᱫᱚ ᱫᱟᱨᱮ ᱯᱷᱮᱰᱟᱛ ᱨᱮ ᱢᱮᱱᱟᱜ ᱞᱮᱠᱟ, ᱩᱱᱟᱹᱜ ᱛᱚᱯᱷᱟᱛᱟ᱾ ᱚᱱᱟᱛᱮ ᱩᱱᱠᱩ ᱥᱟᱶ ᱴᱷᱤᱠ ᱚᱠᱟ ᱞᱮᱠᱟ ᱠᱟᱛᱮ ᱛᱟᱦᱮᱸ ᱦᱩᱭᱩᱜᱼᱟ, ᱟᱵᱚᱨᱮᱱ ᱦᱟᱯᱲᱟᱢ ᱠᱚ ᱵᱟᱠᱚ ᱵᱩᱡᱽ ᱫᱟᱲᱮᱭᱟᱫᱟ᱾ ᱪᱮᱫᱟᱜ ᱵᱟᱠᱚ ᱵᱩᱡᱽ ᱞᱮᱫᱟ? ᱩᱱᱠᱩ ᱢᱟᱹᱱᱢᱤ ᱞᱮᱠᱟ ᱛᱮᱫᱚ ᱧᱮᱞ ᱛᱮᱫᱚ ᱪᱮᱦᱨᱟ ᱜᱮᱠᱚ ᱧᱮᱞᱚᱜ ᱠᱟᱱᱟ, ᱠᱟᱹᱢᱤ ᱞᱮᱠᱟ ᱛᱮᱫᱚ ᱡᱟᱱᱣᱟᱨ ᱠᱷᱚᱱ ᱦᱚᱸ ᱚᱫᱷᱤᱱ ᱟᱠᱚ᱾ ᱟᱵᱚ ᱫᱚ ᱥᱚᱝᱥᱟᱨ ᱠᱟᱛᱮ ᱢᱮᱱᱟᱜ ᱵᱚᱣᱟ᱾ ᱥᱚᱝᱥᱟᱨ ᱨᱮᱭᱟᱜ ᱟᱹᱰᱤ ᱩᱛᱟᱹᱨ ᱚᱥᱩᱵᱤᱫᱷᱟ ᱩᱱᱠᱩ ᱡᱚᱠᱷᱚᱱ ᱠᱚ ᱟᱹᱜᱩ ᱠᱮᱫᱟ, ᱟᱵᱚᱨᱮᱱ ᱦᱚᱲ ᱚᱸᱰᱮ ᱠᱷᱚᱱ ᱫᱚᱠᱚ ᱵᱟᱹᱜᱤᱭᱟᱫᱟ᱾ ᱵᱟᱹᱜᱤ ᱠᱟᱛᱮ ᱱᱚᱛᱮ ᱵᱚ ᱦᱮᱡ ᱟᱠᱟᱱᱟ, ᱚᱱᱟ ᱛᱟᱭᱱᱚᱢ ᱛᱮᱵᱚ ᱞᱟᱹᱭᱟ ᱦᱟᱸᱜ᱾ ᱛᱚᱵᱮ ᱚᱱᱮ ᱡᱮᱠᱚ ᱵᱟᱹᱜᱤᱭᱟᱫ ᱠᱷᱟᱱ, ᱱᱤᱛᱚᱜ ᱫᱚᱵᱚ ᱧᱮᱞ ᱧᱟᱢ ᱮᱫᱟ, ᱱᱩᱠᱩ ᱦᱚᱲ ᱚᱱᱟ ᱟᱵᱚ ᱛᱤᱱᱟᱹᱜ ᱠᱚ ᱛᱟᱦᱮᱸ ᱠᱟᱱ ᱛᱟᱵᱚᱣᱟ, ᱚᱸᱰᱮ ᱠᱷᱚᱱ ᱠᱚ ᱧᱟᱢ ᱠᱮᱫ ᱫᱚ, ᱱᱩᱠᱩ ᱦᱚᱸ ᱚᱱᱟ ᱥᱮᱬᱟ ᱠᱚ ᱮᱦᱚᱵ ᱠᱮᱫᱟ᱾ ᱥᱮᱬᱟ ᱮᱦᱚᱵ ᱠᱟᱛᱮ ᱠᱚ ᱟᱯᱱᱟᱨ ᱠᱮᱫᱟ᱾ ᱢᱮᱱᱠᱷᱟᱱ ᱱᱤᱛᱚᱜ ᱵᱟᱵᱚ ᱵᱟᱰᱟᱭᱟ, ᱩᱱᱠᱩ ᱟᱵᱚᱨᱮᱱ ᱦᱟᱯᱲᱟᱢ ᱠᱚ ᱛᱤᱱᱟᱹᱜ ᱠᱚ ᱛᱮᱭᱟᱨ ᱞᱮᱫᱟ ᱟᱵᱚ ᱞᱟᱹᱜᱤᱫ, ᱩᱱᱟᱹᱜ ᱠᱚ ᱪᱮᱫ ᱟᱠᱟᱫᱟ ᱥᱮ ᱵᱟᱝ? ᱩᱱᱟᱹᱜ ᱡᱩᱫᱤ ᱵᱚ ᱧᱮᱞᱟ, ᱱᱤᱛᱚᱜ ᱫᱚᱠᱚ ᱧᱮᱞ ᱧᱟᱢᱚᱜ ᱠᱟᱱᱟ᱾ ᱚᱱᱟ ᱞᱟᱹᱜᱤᱫ ᱜᱤᱧ ᱞᱟᱹᱞᱟᱹᱭ ᱠᱟᱱᱟ, ᱵᱟᱰᱟᱭ ᱠᱟᱜ ᱯᱮ᱾ ᱛᱤᱱᱟᱹᱜ ᱠᱚ ᱛᱮᱭᱟᱨ ᱠᱟᱛᱮ ᱠᱚ ᱵᱟᱹᱜᱤᱭᱟᱫᱟ ᱚᱸᱰᱮ ᱠᱷᱚᱱ ᱱᱩᱠᱩ ᱡᱟᱞᱟᱛᱮ, ᱱᱩᱠᱩ ᱫᱚ ᱯᱷᱮᱰ ᱠᱷᱚᱱ ᱨᱟᱠᱟᱵ ᱠᱚ ᱮᱦᱚᱵ ᱠᱮᱫᱟ᱾ ᱛᱮᱦᱮᱧ ᱛᱤᱱᱟᱹᱜ ᱟᱵᱚ ᱦᱚᱸᱵᱚ ᱟᱫ ᱟᱠᱟᱫᱟ, ᱫᱟᱹᱲ ᱟᱠᱟᱫ ᱠᱷᱟᱱ ᱵᱚ ᱟᱫ ᱟᱠᱟᱫ ᱜᱮᱭᱟ ᱵᱚ, ᱠᱚᱢ ᱟᱠᱟᱱ ᱛᱟᱵᱚᱣᱟ᱾ ᱛᱤᱱᱟᱹᱜ ᱠᱚ ᱥᱤᱠᱷᱱᱟᱹᱛ ᱞᱮᱫ ᱵᱚᱣᱟ, ᱚᱱᱟ ᱠᱷᱚᱱ ᱦᱚᱸ ᱠᱚᱢ ᱟᱠᱟᱱ ᱛᱟᱵᱚᱣᱟ᱾ ᱠᱚᱢ ᱟᱠᱟᱱ ᱨᱮᱦᱚᱸ ᱱᱩᱠᱩ ᱛᱤᱱᱟᱹᱜ ᱠᱚ ᱨᱟᱠᱟᱵ ᱟᱠᱟᱱᱟ, ᱟᱵᱚᱣᱟᱜ ᱧᱮᱞ ᱧᱮᱞ ᱛᱮ ᱛᱮᱦᱮᱧ ᱫᱷᱟᱹᱨᱤᱡ ᱟᱵᱚ ᱥᱚᱢᱟᱱ ᱫᱚ ᱵᱟᱠᱚ ᱥᱮᱴᱮᱨ ᱟᱠᱟᱱᱟ᱾ ᱵᱟᱠᱚ ᱥᱮᱴᱮᱨ ᱟᱠᱟᱱ ᱠᱷᱟᱱ ᱩᱱᱠᱩᱣᱟᱜ ᱛᱤᱱᱟᱹᱜ ᱞᱟᱠᱪᱟᱨ ᱢᱮᱱᱟᱜᱼᱟ, ᱛᱤᱱᱟᱹᱜ ᱠᱟᱹᱢᱤ ᱦᱚᱨᱟ ᱠᱚ ᱢᱮᱱᱟᱜᱼᱟ, ᱛᱤᱱᱟᱹᱜ ᱵᱩᱜᱤ ᱵᱟᱹᱲᱤᱡ ᱠᱟᱹᱢᱤ ᱢᱮᱱᱟᱜᱼᱟ, ᱡᱷᱚᱛᱚ ᱠᱟᱹᱢᱤ ᱜᱮ ᱟᱵᱚᱣᱟᱜ ᱠᱷᱚᱱ ᱫᱚ ᱵᱷᱤᱱᱟᱹ ᱜᱮᱭᱟ᱾ ᱢᱮᱱᱠᱷᱟᱱ ᱵᱷᱤᱱᱟᱹ ᱨᱮᱦᱚᱸ ᱱᱚᱣᱟ ᱫᱚ ᱪᱮᱫᱟᱜ ᱤᱧ ᱞᱟᱹᱭᱫᱟ, ᱱᱚᱣᱟ ᱨᱮ ᱫᱟᱲᱮ ᱫᱚᱦᱚᱭ ᱛᱟᱵᱚᱱ ᱯᱮ, ᱯᱟᱹᱛᱭᱟᱹᱣ ᱫᱚᱦᱚᱭ ᱯᱮ᱾ ᱟᱡ ᱮ ᱵᱟᱹᱲᱤᱡ ᱜᱮᱭᱟ, ᱵᱷᱟᱜᱮ ᱧᱩᱛᱩᱢ ᱛᱮ ᱟᱢᱮ ᱫᱟᱞᱮᱫ ᱢᱮᱠᱷᱟᱱ, ᱟᱵᱚ ᱞᱟᱹᱲᱦᱟᱹᱭ ᱨᱮ ᱟᱞᱚᱯᱮ ᱪᱟᱞᱟᱜᱼᱟ, ᱱᱩᱠᱩ ᱫᱚᱠᱚ ᱦᱟᱯᱲᱟᱜ ᱜᱮᱛᱮ ᱠᱚ ᱫᱟᱫᱟᱞ ᱠᱟᱱᱟ᱾ ᱛᱮᱦᱮᱧ ᱦᱚᱸ ᱩᱱᱠᱩ ᱫᱚᱠᱚ ᱞᱟᱠᱪᱟᱨ ᱨᱮᱫᱚ ᱟᱹᱰᱤ ᱞᱟᱛᱟᱨ ᱨᱮ ᱢᱮᱱᱟᱜ ᱠᱚᱣᱟ᱾ ᱟᱵᱚ ᱛᱮᱦᱮᱧ ᱱᱚᱣᱟ ᱫᱷᱟᱹᱨᱛᱤ ᱨᱮ ᱢᱮᱱᱟᱜ ᱵᱚᱱ ᱨᱮᱦᱚᱸ, ᱢᱟᱹᱱᱢᱤ ᱞᱮᱠᱟᱛᱮ ᱱᱚᱰᱮ ᱢᱮᱱᱟᱜ ᱵᱚᱱ ᱨᱮᱦᱚᱸ, ᱱᱩᱠᱩᱣᱟᱜ ᱛᱮᱦᱮᱧᱟᱜ ᱚᱲᱟᱜ ᱫᱚ ᱟᱞᱚᱯᱮ ᱞᱟᱹᱭ ᱧᱮᱞᱟ᱾ ᱛᱮᱦᱮᱧ ᱫᱚ ᱠᱤᱥᱟᱹᱬ ᱧᱚᱜ ᱟᱠᱟᱱᱟ ᱠᱚ, ᱟᱨᱚ ᱚᱱᱟ ᱚᱲᱟᱜ ᱫᱩᱣᱟᱹᱨ ᱢᱟ ᱟᱵᱚ ᱜᱮᱵᱚ ᱡᱩᱛ ᱠᱟᱣᱟᱫ ᱠᱚᱣᱟ᱾ ᱢᱮᱱᱠᱷᱟᱱ ᱥᱮᱫᱟᱭᱟᱜ ᱚᱲᱟᱜ ᱫᱩᱣᱟᱹᱨ ᱡᱩᱫᱤ ᱟᱵᱟᱨ ᱵᱚ ᱧᱮᱞᱟ ᱟᱨ ᱟᱠᱚᱣᱟᱜ ᱵᱚ ᱧᱮᱞᱟ, ᱡᱟᱦᱟᱸ ᱟᱹᱛᱩ ᱨᱮᱜᱮᱢ ᱪᱟᱞᱟᱜ, ᱥᱟᱱᱛᱟᱲᱟᱜ ᱫᱚᱢ ᱧᱮᱞ ᱴᱷᱤᱠᱟᱹᱭᱟ, ᱟᱹᱫᱤᱵᱟᱹᱥᱤ ᱠᱚᱣᱟᱜ ᱫᱚᱢ ᱧᱮᱞ ᱴᱷᱤᱠᱟᱹᱭᱟ, ᱟᱨ ᱫᱤᱠᱩᱣᱟᱜ ᱫᱚᱢ ᱧᱮᱞ ᱴᱷᱤᱠᱟᱹᱭᱟ᱾ ᱚᱛᱷᱚᱪᱚ ᱩᱱᱠᱩ ᱜᱮ ᱡᱚᱢᱟᱜ ᱫᱚ ᱵᱮᱥᱤ ᱛᱟᱦᱮᱸ ᱠᱟᱱ ᱛᱟᱠᱚᱣᱟ᱾ ᱪᱮᱫᱟᱜ? ᱛᱮᱦᱮᱧ ᱩᱱᱠᱩ ᱫᱤᱠᱩ ᱠᱩᱲᱤ ᱦᱚᱯᱚᱱ ᱱᱚᱰᱮ ᱟᱭᱳ ᱦᱚᱲ ᱠᱚ ᱢᱮᱱᱟᱜ ᱠᱚᱣᱟ ᱥᱮ ᱵᱟᱝ, ᱵᱟᱹᱧ ᱧᱮᱞ ᱧᱟᱢᱮᱫ ᱠᱚᱣᱟ᱾ ᱢᱮᱱᱠᱷᱟᱱ ᱫᱤᱠᱩ ᱠᱩᱲᱤ ᱦᱚᱯᱚᱱ ᱠᱚ ᱞᱟᱹᱭᱫᱟ, ᱱᱩᱠᱩ ᱫᱚ ᱟᱯᱮ ᱫᱚ ᱛᱮᱦᱮᱧ ᱫᱚ ᱟᱹᱣᱨᱤ ᱯᱮ ᱛᱮᱭᱟᱨᱚᱜᱼᱟ ᱢᱟᱹᱱᱢᱤ ᱞᱮᱠᱟ ᱫᱚ᱾ ᱟᱞᱮ ᱫᱚ ᱡᱷᱚᱛᱚ ᱞᱮ ᱵᱟᱰᱟᱭᱟ᱾ ᱟᱵᱚᱨᱮᱱ ᱟᱭᱳ ᱦᱚᱲ ᱡᱩᱫᱤ ᱠᱚ ᱠᱩᱞᱤ ᱠᱚᱣᱟ, "ᱟᱢ ᱪᱮᱫ ᱠᱚᱫᱚᱢ ᱵᱟᱰᱟᱭᱟ? ᱥᱮᱨᱮᱧᱮᱢ ᱵᱟᱰᱟᱭᱟ? ᱮᱱᱮᱡ ᱮᱢ ᱵᱟᱰᱟᱭᱟ? ᱵᱟᱹᱫᱽ ᱨᱮ ᱠᱟᱹᱢᱤᱢ ᱵᱟᱰᱟᱭᱟ? ᱚᱲᱟᱜ ᱯᱷᱟᱨᱪᱟᱢ ᱵᱟᱰᱟᱭᱟ? ᱜᱤᱫᱽᱨᱟᱹ ᱪᱮᱫ ᱞᱮᱠᱟ ᱠᱟᱛᱮ ᱦᱟᱨᱟ ᱵᱩᱨᱩ ᱦᱩᱭᱩᱜᱼᱟ ᱵᱟᱰᱟᱭᱟ?" ᱫᱟ ᱩᱜᱽᱞᱳ ᱡᱟᱹᱱᱤ ᱢᱮ, ᱚᱱᱟ ᱠᱚᱫᱚ ᱵᱟᱞᱮ ᱵᱟᱰᱟᱭᱟ᱾ ᱟᱞᱮ ᱫᱚ ᱵᱷᱟᱜᱮ ᱴᱩᱠᱩᱱ ᱱᱟᱣᱟ ᱫᱷᱩᱛᱤ ᱛᱮ, ᱵᱷᱟᱜᱮ ᱴᱩᱠᱩᱱ ᱥᱟᱹᱲᱤ ᱛᱮ ᱵᱟᱸᱫᱮ ᱠᱟᱛᱮ ᱵᱷᱟᱜᱮ ᱵᱷᱟᱜᱮ ᱞᱮ ᱡᱚᱢ ᱮᱫᱟ, ᱟᱯᱮ ᱫᱚ ᱡᱚᱢᱟᱜ ᱵᱟᱹᱱᱩᱜ ᱛᱟᱯᱮᱭᱟ᱾ ᱟᱵᱚᱣᱟᱜ ᱡᱚᱢᱟᱜ ᱵᱟᱹᱱᱩᱜᱼᱟ ᱧᱮᱞ ᱛᱮᱜᱮ ᱟᱵᱚ ᱫᱚᱵᱚ ᱛᱮᱭᱟᱨ ᱮᱱᱟ, ᱠᱚᱢ ᱮᱱᱟ ᱵᱚ᱾ ᱟᱨ ᱟᱵᱚᱨᱮᱱ ᱟᱭᱳ ᱦᱚᱲ ᱠᱚ ᱩᱱᱟᱹᱜ ᱵᱮᱥᱤ ᱠᱚ ᱵᱟᱰᱟᱭᱟ, ᱛᱮᱦᱮᱧ ᱟᱵᱚ ᱩᱱᱠᱩ ᱞᱟᱛᱟᱨ ᱨᱮ ᱢᱮᱱᱟᱜ ᱵᱚᱱᱟ᱾ ᱪᱮᱫᱟᱜ ᱩᱱᱠᱩ ᱞᱟᱛᱟᱨ ᱨᱮ ᱢᱮᱱᱟᱜ ᱠᱚᱣᱟ ᱵᱚ ᱞᱟᱹᱭ ᱞᱮᱠᱷᱟᱱ, ᱩᱱᱠᱩ ᱛᱮᱦᱮᱧ ᱟᱹᱫᱤᱵᱟᱹᱥᱤ ᱫᱚ ᱟᱵᱚᱣᱟᱜ ᱛᱤᱱᱟᱹᱜ ᱞᱟᱠᱪᱟᱨ ᱢᱮᱱᱟᱜᱼᱟ, ᱮᱱᱮᱡ ᱢᱮᱱᱟᱜᱼᱟ, ᱥᱮᱨᱮᱧ ᱢᱮᱱᱟᱜᱼᱟ, ᱵᱟᱯᱞᱟ ᱢᱮᱱᱟᱜᱼᱟ, ᱵᱟᱦᱟ ᱵᱟᱯᱞᱟ ᱢᱮᱱᱟᱜᱼᱟ, ᱵᱟᱯᱞᱟᱭᱮᱱᱟ ᱵᱚ, ᱵᱟᱯᱞᱟ ᱨᱮᱭᱟᱜ ᱟᱹᱨᱤ ᱢᱮᱱᱟᱜᱼᱟ᱾ ᱢᱤᱫᱴᱮᱱ ᱦᱚᱸ ᱟᱵᱚᱣᱟᱜ ᱜᱮ ᱡᱷᱚᱛᱚ ᱠᱚ ᱥᱮᱴᱮᱨ ᱟᱠᱟᱫᱟ᱾ ᱚᱛᱷᱚᱪᱚ ᱡᱮᱢᱚᱱ ᱡᱟᱦᱟᱸ ᱨᱮᱠᱚ ᱪᱟᱞᱟᱣ ᱞᱮᱱᱠᱷᱟᱱ ᱵᱟᱯᱞᱟ ᱨᱮ ᱵᱚᱦᱚᱜ ᱨᱮ ᱥᱤᱸᱫᱩᱨ ᱠᱟᱛᱮ ᱠᱚ ᱦᱤᱡᱩᱜ ᱠᱟᱱᱟ᱾ ᱟᱵᱚᱨᱮᱱ ᱟᱭᱳ ᱦᱚᱲ ᱠᱚ ᱥᱤᱸᱫᱩᱨ ᱠᱟᱛᱮ ᱠᱚ ᱪᱟᱞᱟᱜᱼᱟ᱾ ᱩᱱᱠᱩ ᱡᱩᱫᱤ ᱥᱤᱸᱫᱩᱨ ᱠᱟᱛᱮ ᱠᱚ ᱪᱟᱞᱟᱣ ᱠᱟᱱ ᱠᱷᱟᱱ, ᱩᱱᱠᱩ ᱟᱭᱳ ᱦᱚᱲ ᱜᱮ ᱟᱵᱚᱨᱮᱱ ᱠᱚ ᱢᱮᱛᱟ ᱠᱚ ᱠᱟᱱᱟ, "ᱦᱮᱸ ᱜᱚ, ᱟᱞᱮ ᱞᱮᱠᱟ ᱯᱮ ᱥᱤᱸᱫᱩᱨᱚᱜ ᱠᱟᱱᱟ?" ᱟᱵᱚᱨᱮᱱ ᱵᱚᱱ ᱞᱟᱹᱞᱟᱹᱭ ᱠᱟᱱᱟ, "ᱦᱮᱸ, ᱥᱤᱸᱫᱩᱨ ᱟᱠᱟᱱᱟᱞᱮ᱾" ᱩᱱᱠᱩ ᱠᱚ ᱞᱟᱹᱞᱟᱹᱭ ᱠᱟᱱᱟ, ᱥᱟᱱᱛᱟᱲ ᱠᱚ ᱟᱵᱚ ᱴᱷᱮᱱ ᱧᱮᱞ ᱠᱟᱛᱮ ᱠᱚ ᱥᱮᱬᱟ ᱠᱮᱫᱟ᱾ ᱢᱮᱱᱠᱷᱟᱱ ᱱᱚᱣᱟ ᱥᱤᱸᱫᱩᱨ ᱟᱠᱚ ᱪᱮᱫ ᱞᱮᱠᱟ ᱠᱚ ᱵᱮᱵᱚᱦᱟᱨ ᱮᱫᱟ ᱟᱨ ᱟᱵᱚᱨᱮᱱ ᱟᱭᱳ ᱛᱟᱠᱚ ᱪᱮᱫ ᱞᱮᱠᱟ ᱠᱚ ᱵᱮᱵᱚᱦᱟᱨ ᱮᱫᱟ, ᱚᱱᱟ ᱵᱚᱱ ᱧᱮᱞᱮᱫ ᱠᱚᱜᱮ᱾ ᱩᱱᱠᱩ ᱡᱚᱠᱷᱚᱱ ᱱᱟᱣᱟ ᱵᱟᱹᱦᱩ ᱦᱤᱡᱩᱜ ᱛᱟᱠᱚᱣᱟ, ᱚᱲᱟᱜ ᱨᱮ ᱥᱤᱸᱫᱩᱨ ᱠᱚ ᱩᱰᱩᱠᱟ, ᱩᱱᱤ ᱟᱭᱳ ᱦᱚᱲᱮ ᱩᱰᱩᱠᱟ, "ᱮ ᱜᱚ, ᱛᱮᱦᱮᱧ ᱫᱚ ᱱᱚᱣᱟ ᱚᱲᱟᱜ ᱨᱮ ᱵᱟᱹᱦᱩ ᱠᱟᱛᱮᱢ ᱦᱤᱡᱩᱜ ᱠᱟᱱᱟ, ᱱᱚᱜᱼᱚ ᱱᱚᱣᱟ ᱥᱤᱸᱫᱩᱨ ᱛᱮ ᱥᱤᱸᱫᱩᱨᱚᱜ ᱢᱮ᱾ ᱱᱚᱣᱟ ᱥᱤᱸᱫᱩᱨ ᱛᱮᱫᱚ ᱤᱧᱤᱧ ᱥᱤᱸᱫᱩᱨ ᱟᱠᱟᱱᱟ", ᱩᱱᱤ ᱟᱭᱳ ᱦᱚᱲᱮ ᱞᱟᱹᱭᱟ᱾ "ᱱᱚᱣᱟ ᱥᱤᱸᱫᱩᱨ ᱛᱮᱫᱚ ᱤᱧ ᱦᱟᱱᱦᱟᱨᱤᱧ ᱵᱩᱰᱷᱤ ᱥᱤᱸᱫᱩᱨ ᱟᱠᱟᱱᱟᱭ᱾ ᱟᱢ ᱦᱚᱸ ᱱᱚᱣᱟ ᱚᱲᱟᱜ ᱨᱮᱢ ᱦᱤᱡᱩᱜ ᱠᱷᱟᱱ ᱚᱱᱟ ᱥᱤᱸᱫᱩᱨ ᱛᱮᱜᱮ ᱥᱤᱸᱫᱩᱨᱚᱜ ᱢᱮ᱾" ᱢᱟᱥᱮ ᱟᱵᱚᱨᱮᱱ ᱟᱭᱳ ᱚᱱᱟ ᱚᱱᱠᱟ ᱥᱤᱸᱫᱩᱨ ᱠᱚ ᱵᱮᱵᱚᱦᱟᱨᱟ? ᱥᱤᱸᱫᱩᱨ ᱨᱮᱭᱟᱜ ᱪᱮᱫ ᱠᱟᱱᱟ? ᱥᱤᱸᱫᱩᱨ ᱨᱮᱭᱟᱜ ᱢᱟᱹᱱ ᱪᱮᱫ ᱠᱟᱱᱟ? ᱥᱤᱸᱫᱩᱨ ᱫᱚ ᱪᱮᱫ ᱫᱟᱲᱮ ᱠᱟᱱᱟ? ᱟᱵᱚᱨᱮᱱ ᱟᱭᱳ ᱦᱚᱲ ᱠᱚ ᱵᱟᱲᱟᱭᱟ, ᱩᱱᱠᱩ ᱫᱚᱠᱚ ᱵᱟᱲᱟᱭ ᱛᱮ? ᱛᱚ ᱪᱤᱠᱟᱹ ᱛᱮᱵᱚ ᱞᱟᱹᱭᱟ? ᱩᱱᱠᱩ ᱫᱚ ᱩᱱᱠᱩ ᱴᱷᱮᱱ ᱠᱷᱚᱱ ᱥᱤᱸᱫᱩᱨ ᱵᱚ ᱥᱮᱬᱟ ᱟᱠᱟᱫᱟ᱾ ᱚᱱᱟ ᱠᱷᱚᱱ ᱟᱨᱚ ᱧᱮᱞ ᱛᱟᱵᱚᱱ ᱯᱮ, ᱥᱤᱸᱫᱩᱨᱚᱜ ᱨᱮᱜᱮ ᱟᱵᱚ ᱦᱚᱲᱟᱜ ᱥᱤᱸᱫᱩᱨ, ᱟᱭᱳ ᱦᱚᱲᱟᱜ ᱥᱤᱸᱫᱩᱨ, ᱟᱨ ᱟᱠᱚ ᱱᱚᱣᱟ ᱠᱚᱨᱮ ᱫᱩᱨᱜᱟᱹ ᱯᱩᱡᱟᱹ ᱫᱚ ᱱᱚᱣᱟ ᱠᱚᱨᱮ ᱦᱩᱭᱩᱜᱼᱟ ᱥᱮ ᱵᱟᱹᱧ ᱵᱟᱲᱟᱭᱟ᱾ ᱦᱩᱭ ᱞᱮᱱᱠᱷᱟᱱ ᱡᱟᱦᱟᱸ ᱨᱮᱜᱮ ᱯᱮ ᱪᱟᱞᱟᱜ, ᱫᱩᱨᱜᱟᱹ ᱯᱩᱡᱟᱹ ᱧᱮᱞ ᱯᱮ, ᱡᱮ ᱦᱤᱞᱳᱜ ᱠᱚ ᱟᱹᱛᱩᱭᱮᱭᱟ ᱫᱩᱨᱜᱟᱹ ᱫᱮᱵᱤ, ᱟᱹᱛᱩ ᱥᱩᱫᱷᱟᱹ ᱦᱚᱲ, ᱟᱹᱛᱩ ᱫᱤᱠᱩ ᱦᱚᱲ ᱥᱤᱸᱫᱩᱨᱮᱭᱟ ᱠᱚ᱾ ᱞᱟᱹᱞᱟᱹᱭ ᱠᱟᱱᱟ ᱠᱚ, ᱟᱞᱮ ᱠᱩᱲᱤ ᱜᱤᱫᱽᱨᱟᱹ ᱛᱮᱦᱮᱧ ᱫᱚ ᱡᱟᱶᱟᱭ ᱚᱲᱟᱜ ᱞᱮ ᱠᱩᱞᱮ ᱠᱟᱱᱟ᱾ ᱦᱩᱭᱩᱜᱼᱟ, ᱠᱩᱞᱮ ᱠᱟᱱ ᱛᱟᱠᱚᱣᱟ ᱠᱚ, ᱚᱱᱟ ᱛᱮᱞᱮ ᱥᱤᱸᱫᱩᱨᱮ ᱠᱟᱱᱟ᱾ ᱟᱫᱚ ᱚᱱᱟ ᱥᱤᱸᱫᱩᱨ ᱵᱟᱠᱚ ᱪᱟᱵᱟ ᱞᱮᱫᱟ ᱡᱚᱛᱚ᱾ ᱛᱤᱱᱟᱹᱜ ᱠᱩᱲᱤ ᱦᱚᱯᱚᱱ ᱠᱚ ᱛᱟᱦᱮᱸ ᱠᱟᱱᱟ, ᱢᱟᱱᱮ ᱟᱭᱳ ᱠᱚ, ᱚᱱᱟ ᱥᱤᱸᱫᱩᱨ ᱛᱮᱠᱚ ᱠᱷᱮᱞ ᱠᱟᱱᱟ᱾ ᱮᱸᱜᱟᱛ, ᱦᱚᱯᱚᱱ ᱮᱨᱟᱛᱟᱜ ᱥᱤᱸᱫᱩᱨ ᱛᱮ ᱟᱭᱳ ᱠᱚᱠᱚ ᱥᱤᱸᱫᱩᱨᱚᱜ ᱠᱟᱱᱟ᱾ ᱢᱟᱥᱮ ᱟᱵᱚᱨᱮᱱ ᱟᱭᱳ ᱠᱚ ᱚᱱᱠᱟ ᱞᱟᱹᱭ ᱠᱟᱹᱢᱤ ᱦᱚᱪᱚ ᱠᱚᱯᱮ᱾ ᱚᱱᱠᱟᱱᱟᱜ ᱦᱟᱡᱟᱨ ᱜᱚᱴᱟᱝ ᱢᱮᱱᱟᱜᱼᱟ᱾ ᱟᱹᱨᱤ ᱨᱮᱭᱟᱜ, ᱵᱟᱹᱫᱽ ᱠᱷᱮᱛ ᱠᱟᱹᱢᱤ ᱨᱮᱭᱟᱜ, ᱚᱲᱟᱜ ᱫᱩᱣᱟᱹᱨ ᱯᱷᱟᱨᱪᱟ ᱨᱮᱭᱟᱜ, ᱵᱚᱸᱜᱟ ᱵᱩᱨᱩ ᱨᱮᱭᱟᱜ, ᱩᱱᱠᱩ ᱴᱷᱮᱱ ᱪᱮᱫ ᱦᱚᱸ ᱵᱟᱹᱱᱩᱜ ᱨᱮᱦᱚᱸ, ᱩᱱᱠᱩ ᱜᱮᱠᱚ ᱥᱚᱨᱮᱥ ᱟᱠᱟᱱᱟ, ᱟᱵᱚ ᱵᱚ ᱛᱟᱭᱱᱚᱢ ᱟᱠᱟᱱᱟ᱾ ᱪᱮᱫᱟᱜ? ᱢᱤᱫᱴᱮᱱ ᱠᱟᱨᱚᱱ ᱠᱟᱱᱟ, ᱚᱱᱟ ᱫᱚ ᱚᱞᱚᱜ ᱯᱟᱲᱦᱟᱣ ᱵᱟᱵᱚ ᱵᱟᱰᱟᱭᱟ᱾ ᱚᱞᱚᱜ ᱯᱟᱲᱦᱟᱣ ᱵᱟᱵᱚ ᱵᱟᱰᱟᱭᱟ, ᱢᱟᱱᱮ ᱢᱚᱪᱟᱛᱮ ᱟᱵᱚ ᱪᱮᱫ ᱵᱚ ᱪᱮᱫ ᱟᱠᱟᱫᱟ, ᱚᱱᱟ ᱠᱚᱫᱚ ᱩᱱᱠᱩ ᱠᱷᱚᱱ ᱦᱚᱸ ᱵᱮᱥᱤ ᱜᱮᱭᱟ᱾ ᱚᱞ ᱠᱟᱛᱮ ᱵᱟᱢ ᱩᱫᱩᱜ ᱫᱟᱲᱮᱭᱟᱜᱼᱟ᱾ ᱵᱟᱢ ᱩᱫᱩᱜ ᱫᱟᱲᱮ ᱨᱮᱭᱟᱜ ᱠᱟᱨᱚᱱ ᱪᱮᱫ ᱠᱟᱱᱟ? ᱟᱵᱚ ᱫᱚ ᱵᱟᱵᱚ ᱢᱩᱨᱠᱷᱚᱣᱟ ᱵᱮᱴᱟ᱾ ᱟᱠᱚ ᱴᱷᱮᱱ ᱜᱮ ᱚᱞᱚᱜ ᱯᱟᱲᱦᱟᱣ ᱦᱚᱸ ᱛᱟᱦᱮᱸ ᱠᱟᱱᱟ, ᱟᱵᱚ ᱴᱷᱮᱱ ᱫᱚ ᱵᱟᱝᱟ᱾ ᱟᱠᱚ ᱴᱷᱮᱱ ᱡᱩᱫᱤ ᱚᱞᱚᱜ ᱯᱟᱲᱦᱟᱣ ᱛᱟᱦᱮᱸ ᱞᱮᱱᱠᱷᱟᱱ, ᱟᱠᱚ ᱜᱮᱠᱚ ᱞᱟᱹᱭ ᱠᱟᱱᱟ, "ᱟᱞᱮ ᱞᱮᱠᱟ ᱱᱚᱝᱠᱟ ᱞᱮ ᱥᱮᱬᱟ ᱟᱯᱮᱭᱟ, ᱱᱚᱝᱠᱟ ᱞᱮ ᱚᱞ ᱟᱯᱮᱭᱟ, ᱱᱚᱝᱠᱟ ᱯᱟᱲᱦᱟᱜ ᱯᱮ᱾" ᱟᱠᱚᱣᱟᱱ ᱛᱮ, ᱟᱠᱚ ᱞᱮᱠᱟᱱ ᱚᱞ ᱟᱵᱚᱨᱮᱱ ᱦᱟᱯᱲᱟᱢ ᱠᱚ ᱵᱟᱠᱚ ᱠᱟᱹᱢᱤ ᱫᱟᱲᱮ ᱠᱟᱣᱫᱟ᱾ ᱪᱮᱫ ᱮ ᱠᱟᱹᱢᱤᱭᱟ? ᱵᱟᱭ ᱵᱟᱲᱟᱭᱟ᱾ ᱵᱟᱝᱞᱟ ᱨᱚᱲ ᱵᱟᱹᱧ ᱵᱟᱰᱟᱭᱟ, ᱵᱟᱝᱞᱟ ᱚᱞ ᱵᱟᱹᱧ ᱵᱟᱰᱟᱭᱟ, ᱟᱨ ᱚᱱᱟ ᱪᱷᱟᱲᱟ ᱮᱴᱟᱜ ᱠᱚᱫᱚ ᱵᱟᱹᱧ ᱯᱟᱲᱦᱟᱣ ᱠᱮᱭᱟ᱾ ᱚᱱᱟ ᱱᱮᱛᱟᱨ ᱢᱟ ᱵᱚ ᱵᱩᱡᱷᱟᱹᱣᱮᱫ ᱛᱮ ᱜᱩᱨᱩ ᱵᱟᱵᱟ ᱡᱟᱱᱟᱢ ᱠᱟᱛᱮ ᱞᱟᱹᱭ ᱫᱟ, "ᱵᱟᱝ, ᱟᱵᱚ ᱫᱚ ᱟᱵᱚ ᱞᱮᱠᱟ ᱚᱞ ᱛᱟᱵᱚᱱ ᱯᱮ᱾" ᱱᱤᱛᱚᱜ ᱫᱚ ᱟᱵᱚ ᱞᱮᱠᱟ ᱚᱠᱟ ᱠᱚᱠᱚ ᱚᱞᱮᱫ ᱛᱟᱵᱚ ᱫᱚᱯᱮ, ᱚᱱᱟ ᱢᱤᱫ ᱫᱤᱱ ᱯᱮ ᱯᱟᱲᱦᱟᱣ ᱞᱮᱠᱷᱟᱱ ᱩᱱᱠᱩ ᱫᱚ ᱟᱵᱚ ᱥᱩᱨ ᱨᱮᱫᱚ ᱟᱫᱚ ᱪᱤᱞᱤ ᱡᱟᱹᱛ ᱦᱚᱸ ᱵᱟᱠᱚ ᱛᱤᱸᱜᱩ ᱫᱟᱲᱮᱭᱟᱜᱼᱟ ᱵᱷᱟᱨᱚᱛ ᱨᱮᱱ ᱫᱚ᱾ ᱚᱱᱟ ᱫᱟᱲᱮ ᱦᱤᱡᱩᱜᱼᱟ᱾ ᱟᱨ ᱚᱱᱟ ᱟᱹᱜᱩᱭ ᱛᱟᱵᱚᱱ ᱯᱮ ᱵᱟᱹᱭ ᱵᱟᱹᱭ ᱛᱮ᱾ ᱱᱚᱣᱟ ᱟᱥᱤᱧ ᱫᱚᱦᱚᱭᱮᱫᱟ᱾ ᱢᱮᱱᱠᱷᱟᱱ ᱚᱱᱟᱨᱮ ᱟᱫᱚ ᱱᱤᱛᱚᱜ ᱫᱚ ᱟᱵᱚᱣᱟᱜ ᱠᱟᱛᱷᱟ ᱢᱤᱫ ᱵᱟᱨᱤᱧ ᱞᱟᱹᱭᱟ᱾ ᱟᱵᱚᱣᱟᱜ ᱫᱚ ᱱᱚᱝᱠᱟ ᱦᱚᱸ ᱯᱟᱞᱮ ᱵᱚ ᱮᱦᱚᱵ ᱜᱚᱫ ᱟᱠᱟᱫᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱠᱟᱨᱮ ᱦᱟᱱᱟ ᱫᱤᱥᱚᱢ ᱯᱟᱨᱜᱟᱱᱟ ᱚᱠᱟᱭ ᱟᱹᱨᱤᱭᱮᱫᱟ, ᱥᱮ ᱡᱮᱞᱟ ᱨᱮᱱ ᱠᱚ ᱟᱹᱨᱤᱭᱮᱫᱟ, ᱥᱮ ᱯᱚᱱᱚᱛ ᱨᱮᱱ ᱠᱚ ᱟᱹᱨᱤᱭᱮᱫᱟ, ᱚᱱᱟ ᱠᱚᱜᱮ ᱯᱮ ᱠᱚᱭᱚᱜ ᱮᱫᱟ ᱯᱟᱪᱷᱮ᱾ ᱮᱠᱫᱚᱢ ᱩᱞᱴᱟᱹ᱾ ᱟᱵᱚᱣᱟᱜ ᱟᱹᱨᱤ ᱫᱚ ᱵᱷᱟᱨᱚᱛ ᱨᱮᱱ, ᱟᱵᱚᱨᱮᱱ ᱟᱛᱳ ᱚᱲᱟᱜ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱟᱨ ᱢᱟᱹᱡᱷᱤ ᱟᱭᱳ ᱟᱨ ᱢᱟᱹᱡᱷᱤ ᱦᱚᱯᱚᱱ ᱠᱚᱠᱚ ᱛᱮᱭᱟᱨ ᱟᱠᱟᱫᱟ᱾ ᱩᱱᱠᱩᱣᱟᱜ ᱠᱟᱹᱢᱤ ᱜᱮ ᱟᱞᱮ ᱫᱚᱞᱮ ᱧᱮᱧᱮᱞ ᱠᱟᱱᱟ᱾ ᱛᱤᱱᱟᱹᱜ ᱯᱟᱨᱜᱟᱱᱟ ᱵᱟᱵᱟ ᱛᱟᱠᱚ ᱢᱮᱱᱟᱜ ᱠᱚᱛᱤᱧᱟ, ᱩᱱᱠᱩᱣᱟᱜ ᱠᱟᱹᱢᱤ᱾ ᱛᱚᱵᱮ ᱱᱚᱣᱟ ᱫᱚ ᱵᱟᱝ ᱠᱟᱱᱟ, ᱩᱱᱠᱩᱣᱟᱜ ᱠᱟᱹᱢᱤ ᱫᱚ ᱟᱭᱟᱜ ᱤᱱᱟᱹ ᱮᱨᱤᱭᱟ ᱨᱮ ᱠᱟᱹᱢᱤ ᱠᱟᱱᱟᱭ᱾ ᱱᱤᱛᱚᱜ ᱫᱚ ᱟᱵᱚ ᱵᱷᱟᱨᱚᱛ ᱫᱤᱥᱚᱢ ᱟᱹᱰᱤ ᱢᱟᱨᱟᱝ ᱡᱟᱭᱜᱟ ᱛᱮ ᱟᱵᱚ ᱢᱮᱱᱟᱜ ᱵᱚᱣᱟ᱾ ᱠᱟᱹᱡ ᱠᱟᱹᱡ ᱛᱮ ᱚᱱᱟ ᱠᱟᱹᱢᱤ ᱜᱮ ᱟᱢ ᱢᱤᱫᱴᱮᱱ ᱠᱟᱹᱡ ᱮᱢ ᱵᱟᱫ ᱠᱟᱣᱫᱟ, ᱦᱟᱹᱱᱤ ᱫᱚ ᱚᱱᱟ ᱫᱚᱭ ᱦᱟᱛᱟᱣ ᱠᱟᱫᱟ, ᱟᱨ ᱟᱭᱟᱜ ᱠᱟᱹᱡ ᱮ ᱵᱟᱫ ᱠᱟᱣᱫᱟ᱾ ᱟᱫᱚ ᱡᱟᱦᱟᱱᱟᱜ ᱜᱮᱵᱚ ᱠᱟᱹᱢᱤ ᱠᱟᱱ, ᱧᱮᱞ ᱮᱫᱟ ᱵᱚ ᱱᱚᱰᱮᱱᱟᱜ ᱟᱨ ᱦᱟᱸᱰᱮᱱᱟᱜ ᱠᱟᱹᱡ ᱛᱚᱯᱷᱟᱛᱚᱜ ᱠᱟᱱᱟ᱾ ᱚᱱᱟ ᱛᱚᱯᱷᱟᱛ ᱫᱚ ᱱᱚᱣᱟ ᱦᱚᱛᱮᱡ ᱛᱮᱫᱚ ᱵᱟᱝᱟ ᱡᱮ ᱟᱢ ᱫᱚᱢ ᱵᱷᱩᱞ ᱟᱠᱟᱫᱟ᱾ ᱟᱢ ᱫᱚᱢ ᱵᱷᱩᱞ ᱟᱠᱟᱫᱟ ᱪᱮᱫ? ᱢᱤᱫᱴᱮᱱ ᱮᱢ ᱟᱫ ᱟᱠᱟᱫᱟ, ᱵᱟᱹᱜᱤ ᱠᱟᱣᱫᱟ᱾ ᱵᱟᱠᱷᱟᱱ ᱵᱟᱲᱦᱟᱣ ᱮᱱᱟ, ᱠᱟᱹᱡ ᱮᱢ ᱵᱟᱹᱜᱤᱭᱟᱜ ᱠᱟᱱᱟ, ᱦᱮᱸ, ᱜᱟᱱᱚᱜᱼᱟ ᱱᱤᱝᱠᱟᱹ ᱛᱮᱜᱮ᱾ ᱦᱟᱹᱱᱤ ᱦᱚᱸ ᱚᱱᱠᱟ ᱟᱠᱟᱫᱟ, ᱢᱮᱱᱠᱷᱟᱱ ᱦᱟᱹᱱᱤ ᱫᱚ ᱮᱴᱟᱜ ᱮ ᱵᱟᱹᱜᱤ ᱠᱟᱣᱫᱟ᱾ ᱩᱲᱤᱥᱥᱟ ᱫᱚ ᱟᱨ ᱢᱤᱫᱴᱮᱡ ᱮ ᱵᱟᱹᱜᱤ ᱠᱟᱣᱫᱟ᱾ ᱯᱟᱨᱜᱟᱱᱟ ᱠᱚᱣᱟᱜ ᱠᱟᱹᱢᱤ ᱫᱚ ᱱᱚᱜᱼᱚᱭ ᱠᱚ ᱵᱟᱹᱜᱤ ᱠᱟᱣᱟᱫ ᱫᱚ, ᱚᱠᱟ ᱴᱷᱮᱱ ᱩᱱᱤ ᱫᱚ ᱟᱫ ᱠᱮᱫᱟ ᱟᱨ ᱱᱩᱭ ᱚᱠᱟ ᱴᱷᱮᱱ ᱮ ᱟᱫ ᱠᱮᱫᱟ, ᱚᱱᱟ ᱯᱟᱸᱡᱟ ᱧᱟᱢ ᱠᱟᱛᱮ ᱚᱱᱟ ᱟᱨᱚ ᱟᱬᱜᱚ ᱨᱩᱣᱟᱹᱲ ᱨᱮᱭᱟᱜ ᱠᱟᱹᱢᱤ ᱢᱤᱫᱴᱮᱱ ᱢᱮᱱᱟᱜᱼᱟ᱾ ᱟᱢ ᱚᱠᱟᱢ ᱠᱟᱹᱢᱤ ᱠᱟᱱ ᱜᱮᱭᱟ, ᱵᱟᱹᱲᱤᱡ ᱫᱚ ᱵᱟᱝᱟ, ᱚᱱᱟ ᱯᱩᱨᱟᱹ ᱫᱚ ᱵᱟᱝ ᱠᱟᱱᱟ᱾ ᱱᱚᱰᱮ ᱫᱚ ᱱᱚᱰᱮᱱᱟᱜ ᱞᱮᱠᱟᱭᱮᱱᱟ, ᱦᱟᱸᱰᱮ ᱫᱚ ᱦᱟᱸᱰᱮᱱᱟᱜ ᱞᱮᱠᱟᱭᱮᱱᱟ, ᱟᱨ ᱩᱲᱤᱥᱥᱟ ᱨᱮᱭᱟᱜ ᱫᱚ ᱩᱲᱤᱥᱥᱟ ᱞᱮᱠᱟᱭᱮᱱᱟ᱾ ᱪᱟᱞᱟᱜ ᱠᱟᱱ ᱨᱮᱦᱚᱸ ᱠᱟᱹᱡ ᱠᱟᱹᱡ ᱦᱟᱸᱰᱮ ᱱᱟᱰᱮ ᱵᱷᱤᱱᱟᱹ ᱞᱮᱠᱟᱭᱮᱱᱟ᱾ ᱚᱱᱟ ᱵᱷᱤᱱᱟᱹ ᱢᱟᱱᱮ ᱫᱚ ᱵᱷᱮᱜᱟᱨ ᱠᱟᱛᱮ ᱫᱚ ᱵᱟᱝᱟ, ᱚᱱᱟᱜᱮ ᱟᱨᱴ ᱵᱚ ᱢᱮᱛᱟᱜ ᱠᱟᱱᱟ᱾ ᱚᱱᱟ ᱠᱟᱹᱢᱤ ᱟᱞᱮᱭᱟᱜ ᱫᱚ ᱱᱤᱛᱚᱜ ᱫᱚ ᱞᱟᱹᱠᱛᱤᱜ ᱠᱟᱱᱟ᱾ ᱚᱠᱚᱭ ᱠᱚ ᱪᱮᱛᱟᱱ ᱨᱮ ᱯᱟᱨᱜᱟᱱᱟ ᱠᱚ ᱢᱮᱱᱟᱜ ᱠᱚᱛᱤᱧᱟ, ᱩᱱᱠᱩ ᱠᱚ ᱪᱟᱞᱟᱜ ᱠᱟᱱᱟ, ᱩᱱᱠᱩ ᱠᱚ ᱧᱮᱞ ᱮᱫᱟ, ᱱᱚᱜᱼᱚ ᱱᱚᱣᱟ ᱫᱚ ᱱᱩᱠᱩ ᱴᱷᱮᱱ ᱢᱮᱱᱟᱜᱼᱟ, ᱟᱞᱮ ᱴᱷᱮᱱ ᱫᱚ ᱵᱟᱹᱱᱩᱜᱼᱟ, ᱚᱱᱟ ᱠᱚ ᱟᱹᱜᱩᱭᱟ᱾ ᱟᱨ ᱱᱚᱛᱮ ᱨᱮ ᱚᱠᱟ ᱢᱮᱱᱟᱜᱼᱟ, ᱦᱟᱹᱱᱠᱩ ᱴᱷᱮᱱ ᱵᱟᱹᱱᱩᱜᱼᱟ, ᱱᱚᱛᱮᱱᱟᱜ ᱚᱸᱰᱮ ᱠᱚ ᱤᱫᱤᱭᱟ᱾ ᱚᱠᱟ ᱛᱟᱦᱮᱸ ᱠᱟᱱ ᱛᱟᱵᱚᱣᱟ ᱯᱩᱨᱟᱹ ᱟᱹᱨᱤ, ᱚᱱᱟ ᱟᱹᱜᱩ ᱨᱩᱣᱟᱹᱲ ᱨᱮᱭᱟᱜ ᱢᱤᱫᱴᱮᱱ ᱠᱟᱹᱢᱤ᱾ ᱟᱨ ᱢᱤᱫᱴᱮᱱ ᱫᱚ ᱪᱮᱫ ᱠᱟᱱᱟ? ᱢᱤᱫᱴᱮᱱ ᱫᱚ ᱟᱹᱨᱤ ᱟᱹᱨᱤ ᱛᱮ ᱫᱤᱠᱩ ᱠᱚ ᱪᱤᱞᱤ ᱠᱚᱣᱟᱜ ᱪᱚ ᱟᱹᱨᱤ ᱢᱤᱫ ᱵᱟᱨ ᱟᱵᱚ ᱥᱮᱫ ᱦᱮᱡ ᱜᱚᱫ ᱟᱠᱟᱱᱟ᱾ ᱚᱱᱟ ᱦᱚᱸᱵᱚ ᱟᱯᱱᱟᱨ ᱜᱚᱫ ᱮᱫᱟ ᱢᱤᱫ ᱵᱟᱨ ᱡᱟᱭᱜᱟ ᱨᱮᱫᱚ᱾ ᱯᱟᱨᱜᱟᱱᱟ ᱵᱟᱵᱟ ᱠᱚ ᱞᱟᱹᱭᱟ, "ᱱᱚᱣᱟ ᱫᱚ ᱵᱟᱝ ᱠᱟᱱ ᱛᱟᱵᱚᱣᱟ᱾" ᱢᱟᱹᱡᱷᱤ ᱠᱚ ᱥᱤᱠᱟᱹᱣ ᱫᱚ ᱵᱟᱠᱚ ᱞᱟᱹᱭᱟᱢ ᱠᱟᱱᱟ, ᱚᱠᱟ ᱠᱚ ᱟᱫ ᱜᱚᱫ ᱟᱠᱟᱫᱟ᱾ ᱟᱫ ᱟᱠᱟᱫ ᱠᱷᱟᱱ ᱚᱠᱟᱨᱮ ᱧᱟᱢᱟᱭ ᱢᱟᱹᱡᱷᱤ ᱵᱟᱵᱟ ᱦᱚᱸ? ᱩᱱᱨᱮ ᱢᱮᱛᱟᱭ, "ᱮ ᱵᱟᱵᱟ, ᱚᱠᱟᱢ ᱟᱯᱱᱟᱨ ᱞᱟᱹᱜᱤᱫᱚᱜ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱵᱟᱝ ᱠᱟᱱ ᱠᱷᱟᱱ ᱪᱮᱫ ᱠᱟᱱᱟ?" ᱚᱱᱟ ᱩᱱᱤ ᱵᱚ ᱟᱹᱜᱩᱣᱟᱭ ᱠᱟᱱᱟ᱾ ᱟᱨ ᱚᱠᱟ ᱫᱤᱠᱩᱣᱟᱜ ᱥᱮ ᱮᱴᱟᱜ ᱞᱮᱠᱟ ᱵᱚ ᱦᱟᱛᱟᱣ ᱞᱮᱫ ᱫᱚ, ᱚᱱᱟ ᱫᱚᱵᱚ ᱪᱟᱯᱟᱫ ᱜᱤᱰᱤ ᱠᱟᱜᱼᱟ᱾ ᱱᱚᱜᱼᱚᱭ ᱱᱚᱣᱟ ᱠᱟᱹᱢᱤ ᱠᱚ, ᱚᱱᱟ ᱫᱚ ᱢᱤᱫ ᱫᱤᱱᱟᱜ ᱠᱟᱹᱢᱤ ᱫᱚ ᱵᱟᱝ ᱠᱟᱱᱟ, ᱟᱨ ᱢᱤᱫ ᱦᱚᱲᱟᱜ ᱠᱟᱹᱢᱤ ᱦᱚᱸ ᱵᱟᱝ ᱠᱟᱱᱟ᱾ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮ ᱦᱚᱲ ᱢᱮᱱᱟᱜ ᱠᱚᱣᱟ, ᱩᱱ ᱢᱟᱨᱟᱝ ᱛᱮ ᱡᱚᱛᱚ ᱦᱚᱲ ᱫᱚ ᱵᱟᱵᱚ ᱪᱟᱞᱟᱣ ᱫᱟᱲᱮᱭᱟᱜᱼᱟ᱾ ᱚᱱᱟ ᱞᱟᱹᱜᱤᱫ ᱪᱮᱛᱟᱱ ᱨᱮᱵᱚ ᱫᱚᱦᱚ ᱠᱚᱣᱟ᱾ ᱩᱱᱠᱩ ᱚᱱᱛᱮ ᱠᱷᱚᱱ ᱠᱚ ᱟᱹᱜᱩᱭᱟ, ᱱᱚᱛᱮ ᱠᱚ ᱟᱹᱜᱩ ᱦᱚᱴᱚ ᱠᱟᱜᱼᱟ, ᱱᱚᱛᱮᱱᱟᱜ ᱠᱚᱜᱮ ᱦᱟᱱᱛᱮ ᱠᱚ ᱤᱫᱤᱭᱟ᱾ ᱟᱨ ᱫᱤᱠᱩ ᱴᱷᱮᱱ ᱠᱷᱚᱱ ᱛᱤᱱᱟᱹᱜ ᱵᱚ ᱦᱟᱛᱟᱣ ᱟᱠᱟᱫᱟ, ᱚᱱᱟ ᱵᱚ ᱪᱟᱯᱟᱫ ᱜᱤᱰᱤ ᱠᱟᱜᱼᱟ᱾ ᱫᱤᱠᱩ ᱴᱷᱮᱱ ᱠᱷᱚᱱ ᱪᱮᱫᱟᱜ ᱵᱚ ᱪᱟᱯᱟᱫ ᱜᱤᱰᱤ ᱠᱟᱜ ᱠᱟᱱᱟ? ᱢᱤᱫ ᱵᱟᱨ ᱫᱚᱠᱤᱱ ᱞᱟᱹᱭ ᱠᱟᱫᱟ ᱮᱱᱟᱝᱚᱜ, ᱴᱷᱤᱠ ᱟᱵᱚᱣᱟᱜ ᱞᱮᱠᱟ ᱫᱚ ᱵᱟᱝ ᱠᱟᱱ ᱛᱟᱠᱚᱣᱟ᱾ ᱮᱱ ᱨᱮᱦᱚᱸ ᱱᱚᱣᱟ ᱫᱚ ᱵᱟᱲᱟᱭ ᱠᱟᱜ ᱯᱮ, ᱫᱤᱠᱩᱣᱟᱜ ᱫᱚ ᱮᱠᱫᱚᱢ ᱟᱹᱨᱤ ᱜᱮ ᱵᱟᱝ ᱠᱟᱱᱟ, ᱩᱱᱟᱹᱜ ᱜᱮ ᱵᱟᱹᱲᱤᱡᱼᱟ᱾ ᱢᱮᱱᱠᱷᱟᱱ ᱪᱤᱠᱟᱹ ᱛᱮᱠᱚ ᱪᱟᱞᱟᱣ ᱮᱫᱟ, ᱚᱦᱚ ᱵᱚ ᱞᱟᱹᱭ ᱠᱮᱭᱟ᱾ ᱛᱮᱦᱮᱧ ᱫᱚ ᱠᱩᱲᱤ ᱜᱤᱫᱽᱨᱟᱹ ᱠᱚ ᱪᱤᱠᱟᱹ ᱟᱠᱟᱫ ᱠᱚᱣᱟ? ᱩᱱᱟᱹᱜ ᱜᱮ ᱡᱩᱫᱤ ᱟᱹᱰᱤ ᱵᱷᱟᱜᱮ ᱛᱟᱦᱮᱸ ᱠᱚᱜ ᱛᱟᱠᱚᱣᱟ, ᱠᱩᱲᱤ ᱜᱤᱫᱽᱨᱟᱹ ᱠᱚᱞᱮᱡᱽ ᱨᱮᱠᱚ ᱯᱟᱲᱦᱟᱜ ᱠᱟᱱᱟ, ᱦᱟᱯᱲᱟᱜ ᱦᱟᱯᱲᱟᱜ ᱯᱨᱚᱯᱷᱮᱥᱟᱨ ᱠᱟᱱᱟ ᱠᱚ, ᱩᱱᱠᱩ ᱡᱚᱠᱷᱚᱱ ᱵᱟᱯᱞᱟ ᱠᱚ ᱟᱹᱜᱩᱭᱮᱫ ᱠᱚᱣᱟ, ᱦᱟᱹᱱᱤ ᱦᱚᱸ ᱤᱱᱠᱟᱹᱱᱤᱡ ᱜᱮᱠᱚ ᱧᱟᱢ ᱟᱠᱟᱫᱮᱭᱟ, ᱢᱟᱹᱭ ᱦᱚᱸ ᱡᱟᱶᱟᱭ ᱦᱚᱸ᱾ ᱛᱟᱦᱞᱮ ᱛᱚ ᱵᱷᱟᱜᱤ ᱜᱮ, ᱠᱩᱲᱤ ᱜᱤᱫᱽᱨᱟᱹ ᱦᱚᱸ ᱱᱚᱜᱼᱚᱭ ᱪᱮᱫ ᱟᱠᱟᱫᱟ, ᱡᱟᱶᱟᱭ ᱦᱚᱸ ᱵᱟᱯᱞᱟ ᱠᱟᱠᱤᱱᱟ ᱵᱚ, ᱫᱟᱲᱮᱭᱟᱜ ᱠᱟᱱᱟ ᱠᱚ? ᱵᱟᱠᱚ ᱫᱟᱲᱮᱭᱟᱜ ᱠᱟᱱᱟ᱾ ᱪᱮᱫᱟᱜ? ᱮᱠᱷᱚᱱᱳ ᱠᱚ ᱞᱟᱹᱞᱟᱹᱭ ᱠᱟᱱᱟ, ᱠᱩᱲᱤ ᱜᱤᱫᱽᱨᱟᱹ ᱫᱚ ᱟᱹᱣᱨᱤ ᱠᱚ ᱛᱮᱭᱟᱨᱚᱜ ᱛᱟᱞᱮᱭᱟ᱾ ᱱᱩᱱᱟᱹᱜ ᱴᱟᱠᱟ ᱮᱢ ᱯᱮ, ᱠᱩᱲᱤ ᱜᱤᱫᱽᱨᱟᱹ ᱪᱮᱫ ᱠᱚ ᱢᱮᱛᱟᱜᱼᱟ ᱚᱱᱟ ᱫᱚ? ᱱᱩᱱᱟᱹᱜ ᱵᱟᱯᱮ ᱮᱢ ᱞᱮᱠᱷᱟᱱ ᱫᱚ ᱟᱯᱮ ᱠᱩᱲᱤ ᱜᱤᱫᱽᱨᱟᱹ ᱵᱟᱞᱮ ᱤᱫᱤ ᱠᱚ ᱛᱟᱯᱮᱭᱟ᱾ ᱩᱱᱠᱩ ᱠᱚ ᱞᱟᱹᱭᱚᱜ ᱠᱟᱱᱟ, ᱟᱯᱮ ᱥᱚᱢᱟᱱ ᱠᱟᱱᱟᱞᱮ, ᱟᱨ ᱟᱵᱚ ᱵᱚ ᱯᱟᱹᱛᱭᱟᱹᱣ ᱠᱟᱱᱟ᱾ ᱛᱮᱦᱮᱧ ᱱᱩᱠᱩ ᱠᱚ ᱥᱚᱨᱮᱥ ᱮᱱᱟ ᱪᱤᱠᱟᱹᱛᱮ? ᱵᱟᱯᱞᱟ ᱨᱮᱭᱟᱜ ᱟᱹᱨᱤ ᱚᱠᱟ ᱞᱮᱠᱟ ᱛᱮᱦᱮᱧ ᱟᱵᱚ ᱴᱷᱮᱱ ᱠᱩᱲᱤ ᱜᱤᱫᱽᱨᱟᱹ ᱚᱠᱟ ᱢᱟᱹᱱ ᱟᱨ ᱠᱩᱲᱤ ᱜᱤᱫᱽᱨᱟᱹ ᱢᱟᱹᱱ ᱚᱠᱚᱭ ᱠᱤᱱ ᱫᱚᱦᱚ ᱠᱟᱫᱟ? ᱟᱭᱳ ᱵᱟᱵᱟ᱾ ᱩᱱᱠᱤᱱᱟᱜ ᱛᱤᱱᱟᱹᱜ ᱜᱚᱨᱚᱵᱽ, ᱩᱱᱠᱤᱱ ᱡᱩᱫᱤ ᱠᱤᱱ ᱞᱟᱹᱭᱟ, "ᱟᱹᱞᱤᱧ ᱫᱚ ᱠᱩᱲᱤ ᱜᱤᱫᱽᱨᱟᱹ ᱫᱚ 3 ᱴᱟᱠᱟ ᱛᱮᱞᱤᱧ ᱜᱚᱝᱮᱭᱟ", ᱮᱱᱟᱝ 3 ᱴᱟᱠᱟ, 5 ᱴᱟᱠᱟ, 7 ᱴᱟᱠᱟ ᱨᱮᱭᱟᱜ ᱠᱟᱛᱷᱟ ᱠᱚ ᱨᱟᱠᱟᱵ ᱮᱱ ᱫᱚ, ᱱᱚᱣᱟ ᱠᱚᱫᱚ 3 ᱴᱟᱠᱟ ᱫᱚ ᱵᱟᱝ ᱠᱟᱱᱟ᱾ 3 ᱴᱟᱠᱟ ᱢᱟᱱᱮ ᱟᱹᱞᱤᱧ ᱪᱮᱫ ᱠᱚᱞᱤᱧ ᱮᱢᱟ, ᱪᱮᱫ ᱠᱚᱞᱤᱧ ᱦᱟᱛᱟᱣᱟ, ᱱᱚᱣᱟ ᱠᱚᱞᱤᱧ ᱞᱟᱹᱞᱟᱹᱭ ᱠᱟᱱᱟ᱾ ᱚᱱᱟ ᱫᱚ ᱴᱟᱠᱟ ᱫᱚ ᱵᱟᱝ ᱠᱟᱱ ᱛᱟᱵᱚᱱᱟ, ᱚᱱᱟ ᱫᱚ ᱟᱹᱨᱤ ᱠᱟᱱᱟ ᱢᱤᱫᱴᱮᱱ ᱞᱟᱹᱭ ᱨᱮᱭᱟᱜ᱾ 5 ᱴᱟᱠᱟ ᱛᱮᱫᱚ ᱠᱩᱲᱤ ᱜᱤᱫᱽᱨᱟᱹ ᱛᱚᱨᱚᱯ ᱠᱷᱚᱱ ᱪᱮᱫ ᱞᱮ ᱮᱢᱟ, ᱠᱚᱲᱟ ᱜᱤᱫᱽᱨᱟᱹ ᱛᱚᱨᱚᱯ ᱠᱷᱚᱱ ᱪᱮᱫ ᱵᱚ ᱮᱢᱟ, ᱚᱱᱟ ᱢᱮᱱᱟᱜ ᱛᱟᱵᱚᱱᱟ᱾ ᱚᱱᱠᱟᱜᱮ 7 ᱴᱟᱠᱟ ᱨᱮᱦᱚᱸ ᱢᱮᱱᱟᱜ ᱛᱟᱵᱚᱱᱟ᱾ ᱛᱮᱦᱮᱧ ᱚᱱᱟ ᱵᱚ ᱟᱫ ᱮᱫ ᱛᱮ, ᱮᱱᱟᱝ ᱨᱮ ᱯᱟᱨᱜᱟᱱᱟ ᱵᱟᱵᱟᱭ ᱞᱟᱹᱭ ᱠᱟᱫᱟ, ᱚᱱᱟ ᱠᱚᱫᱚ ᱵᱚ ᱵᱟᱫᱟᱜ ᱠᱟᱱ ᱠᱷᱟᱱ, ᱥᱟᱹᱨᱤ ᱥᱟᱹᱨᱤ ᱜᱮ ᱟᱵᱚ ᱴᱟᱠᱟ ᱦᱟᱛᱟᱣ ᱵᱚ ᱢᱟᱭᱟᱢ ᱠᱟᱱᱟ᱾ ᱟᱫᱚ ᱠᱩᱲᱤ ᱜᱤᱫᱽᱨᱟᱹ ᱠᱚᱠᱚ ᱮᱢᱚᱜ ᱠᱟᱱ ᱠᱷᱟᱱ, ᱟᱵᱚ ᱫᱚ 15 ᱴᱟᱠᱟ, ᱛᱤᱱᱟᱹᱜ ᱴᱟᱠᱟ ᱯᱮ ᱞᱟᱹᱭ ᱠᱮᱫᱟ, 15 ᱴᱟᱠᱟ, 25 ᱴᱟᱠᱟ, 30 ᱴᱟᱠᱟ, ᱪᱮᱫᱟᱜ ᱯᱮ ᱦᱟᱛᱟᱣ ᱮᱫᱟ? ᱟᱵᱚ ᱫᱚ ᱦᱟᱹᱱᱤ ᱠᱩᱲᱤ ᱜᱤᱫᱽᱨᱟᱹ ᱨᱮᱱ ᱟᱭᱳ ᱵᱟᱵᱟ ᱴᱷᱮᱱ ᱵᱚ ᱮᱢ ᱮᱫᱟ, ᱚᱱᱟ 3 ᱴᱟᱠᱟ ᱮᱢ ᱫᱚ ᱵᱟᱝ, 3 ᱴᱟᱠᱟ ᱞᱟᱹᱭᱛᱮ ᱪᱮᱫ ᱠᱚ ᱢᱮᱱᱟᱜᱼᱟ, ᱛᱮᱦᱮᱧ ᱫᱚ ᱚᱱᱟ ᱠᱚ ᱡᱷᱚᱛᱚ ᱫᱚ ᱵᱟᱵᱚ ᱞᱟᱹᱭ ᱨᱮᱦᱚᱸ, ᱟᱹᱰᱤ ᱚᱠᱛᱚ ᱞᱟᱜᱟᱜ ᱨᱮᱦᱚᱸ, 3 ᱴᱟᱠᱟ ᱫᱚ ᱠᱷᱟᱹᱞᱤ ᱴᱟᱠᱟ ᱨᱮ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾